ᱥᱴᱮᱴᱢᱮᱱᱴ ᱠᱚ ᱮᱢ ᱠᱟᱱᱟ᱾ ᱠᱤ ᱵᱷᱟᱜᱽᱣᱟᱱᱟᱜ ᱟᱛᱢᱟ ᱦᱚᱸ ᱢᱮᱱᱟᱜᱼᱟ᱾ ᱚᱠᱟ ᱫᱚ ᱫᱟᱜ ᱪᱮᱛᱟᱱ ᱛᱮ ᱢᱟᱸᱰᱨᱟᱣ ᱵᱟᱲᱟᱭ ᱠᱟᱱ ᱛᱟᱦᱮᱸᱫ᱾ ᱛᱚ ᱡᱤᱥᱩ ᱢᱟᱨᱟᱝ ᱜᱟᱛᱮ ᱠᱚ, ᱤᱧ ᱜᱮ ᱛᱷᱚᱢᱟᱥ ᱵᱮᱥᱨᱟ ᱟᱨ ᱟᱯᱮ ᱯᱮ ᱧᱮᱞᱮᱫ ᱠᱟᱱ ᱱᱚᱣᱟ ᱡᱤᱥᱩ ᱢᱮᱛᱟ ᱠᱚ ᱭᱩᱴᱩᱵᱽ ᱪᱮᱱᱮᱞ ᱠᱚ, ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱨᱦᱚᱸ ᱡᱟᱣ ᱞᱮᱠᱟ ᱜᱮ ᱟᱯᱮ ᱠᱚ ᱛᱟᱞᱟᱨᱮ ᱢᱤᱫ ᱨᱤᱯᱞᱟᱭ ᱵᱷᱤᱰᱤᱭᱳ ᱟᱹᱜᱩ ᱟᱠᱟᱫᱟ, ᱟᱨ ᱚᱱᱟ ᱨᱤᱯᱞᱟᱭ ᱵᱷᱤᱰᱤᱭᱳ ᱫᱚ ᱦᱟᱱᱟ ᱯᱟᱨᱴ 1 ᱨᱮᱭᱟᱜ ᱟᱫᱷᱨᱟ᱾ ᱟᱫᱚ ᱱᱚᱣᱟ ᱯᱟᱨᱴ 2 ᱨᱤᱯᱞᱟᱭ ᱵᱷᱤᱰᱤᱭᱳ ᱨᱮ ᱟᱯᱮ ᱮᱦᱚᱵ ᱠᱷᱚᱱ ᱢᱩᱪᱟᱹᱫ ᱦᱟᱹᱵᱤᱡ ᱛᱮ ᱟᱸᱡᱚᱢ ᱞᱟᱹᱜᱤᱫ ᱥᱮ ᱵᱩᱡᱷᱟᱹᱣ ᱞᱟᱹᱜᱤᱫ ᱪᱮᱥᱴᱟᱭ ᱛᱟᱵᱚᱱ ᱯᱮ, ᱟᱨ ᱵᱟᱝᱠᱷᱟᱱ ᱵᱟᱵᱚᱱ ᱵᱩᱡᱷᱟᱹᱣ ᱫᱟᱲᱮᱭᱟᱜᱼᱟ᱾ ᱟᱨ ᱱᱚᱣᱟ ᱪᱮᱱᱮᱞ ᱨᱮ ᱡᱚᱲᱟᱣ ᱟᱠᱟᱱ ᱦᱚᱲ ᱵᱤᱱᱟᱹ ᱥᱠᱤᱯ ᱠᱟᱛᱮ ᱵᱚᱱ ᱧᱮᱞᱟ, ᱟᱨ ᱚᱱᱠᱟ ᱞᱮᱠᱟ ᱛᱮᱜᱮ ᱱᱚᱣᱟ ᱨᱮᱭᱟᱜ ᱜᱟᱹᱦᱤᱨ ᱠᱟᱛᱷᱟ ᱱᱚᱣᱟ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱡᱟᱦᱟᱸᱭ ᱫᱚᱵᱚᱱ ᱵᱟᱰᱟᱭ ᱟᱠᱟᱫᱮ ᱥᱚᱨᱚᱜᱽᱯᱩᱨᱤ, ᱩᱱᱤ ᱨᱤᱯᱞᱟᱭ ᱵᱚᱱ ᱮᱢᱟᱣᱟᱭᱟ᱾ ᱟᱫᱚ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱠᱤ ᱵᱷᱟᱜᱽᱣᱟᱱᱟᱜ ᱟᱛᱢᱟ ᱦᱚᱸ ᱢᱮᱱᱟᱜᱼᱟ? ᱦᱮᱸ, ᱪᱮᱫᱟᱜ ᱵᱟᱝ, ᱤᱥᱚᱨ ᱫᱚᱭ ᱟᱛᱢᱟ ᱠᱟᱱ ᱜᱮᱭᱟ, ᱟᱨ ᱩᱱᱤ ᱠᱟᱱ ᱜᱮᱭᱟᱭ ᱟᱛᱷᱟᱱᱛᱟᱨ ᱠᱷᱟᱹᱭᱩᱜ ᱪᱮᱛᱟᱱ ᱨᱮ, ᱫᱟᱜ ᱪᱮᱛᱟᱱ ᱨᱮ ᱢᱟᱸᱰᱨᱟᱣ ᱵᱟᱲᱟᱭᱤᱡ ᱫᱚ᱾ ᱮᱱᱛᱮ ᱱᱩᱭ ᱟᱛᱢᱟ ᱫᱚ ᱮᱱᱮᱢ ᱤᱥᱚᱨ ᱨᱮ ᱢᱤᱫ ᱡᱚᱱ ᱠᱟᱱᱟᱭ, ᱟᱨ ᱱᱩᱭ ᱫᱚ ᱠᱟᱱᱟᱭ ᱥᱚᱱᱚᱛ ᱟᱛᱢᱟ, ᱟᱨ ᱱᱩᱭ ᱡᱤᱣ ᱜᱮ ᱫᱟᱜ ᱪᱮᱛᱟᱱ ᱨᱮᱫᱚᱭ ᱢᱟᱸᱰᱨᱟᱣ ᱵᱟᱲᱟᱭ ᱠᱟᱱ ᱛᱟᱦᱮᱸ ᱠᱟᱱᱟ᱾ ᱮᱱᱛᱮ ᱱᱩᱭ ᱫᱚ ᱤᱥᱚᱨ ᱨᱮᱱ ᱟᱛᱢᱟᱭ ᱛᱟᱦᱮᱸ ᱠᱟᱱᱟᱭ, ᱟᱨ ᱱᱩᱠᱩ ᱯᱮᱱᱮ ᱢᱤᱫ ᱤᱥᱚᱨ ᱫᱚ ᱟᱛᱢᱟ ᱠᱟᱱᱟ ᱠᱚ, ᱚᱠᱚᱭ ᱫᱚ ᱵᱟᱵᱟ ᱟᱨ ᱦᱚᱯᱚᱱ ᱟᱨ ᱥᱚᱱᱚᱛ ᱟᱛᱢᱟ᱾ ᱟᱨ ᱚᱱᱟᱛᱮ ᱟᱞᱚᱢ ᱦᱩᱫᱤᱥᱟ ᱡᱮ ᱩᱱᱤ ᱫᱚᱭ ᱟᱛᱢᱟ ᱫᱚᱭ ᱵᱟᱝ ᱠᱟᱱᱟ, ᱩᱱᱤ ᱫᱚᱭ ᱟᱛᱢᱟ ᱠᱟᱱ ᱜᱮᱭᱟᱭ, ᱟᱨ ᱟᱛᱢᱟ ᱞᱮᱠᱟ ᱛᱮᱜᱮ ᱩᱱᱤ ᱫᱚᱭ ᱢᱟᱸᱰᱨᱟᱣ ᱵᱟᱲᱟᱭ ᱠᱟᱱ ᱛᱟᱦᱮᱸ ᱠᱟᱱᱟ᱾ ᱫᱟᱜ ᱪᱮᱛᱟᱱ ᱛᱮ ᱢᱟᱸᱰᱨᱟᱣ ᱵᱟᱲᱟᱭ ᱠᱟᱱ ᱛᱟᱦᱮᱸᱫ᱾ ᱦᱮᱸ, ᱮᱱᱛᱮ ᱩᱱᱤ ᱫᱚ ᱟᱭᱟᱜ ᱡᱟᱸᱜᱟ ᱞᱟᱛᱟᱨ ᱨᱮ, ᱧᱩᱛ ᱪᱮᱛᱟᱱ ᱨᱮ ᱩᱱᱤᱭᱟᱜ ᱡᱟᱸᱜᱟ ᱫᱚ ᱛᱟᱦᱮᱸ ᱠᱟᱱ ᱛᱟᱭᱟ ᱟᱨᱮ ᱫᱟᱬᱟ ᱵᱟᱲᱟᱭ ᱠᱟᱱ ᱛᱟᱦᱮᱸ ᱠᱟᱱᱟ᱾ ᱪᱮᱫᱟᱜ ᱡᱮ ᱯᱨᱚᱵᱷᱩ ᱫᱚ ᱚᱱᱟ ᱜᱟᱨᱟ ᱡᱟᱞᱟ ᱧᱩᱛ ᱪᱮᱛᱟᱱ ᱨᱮ ᱫᱟᱬᱟ ᱵᱟᱲᱟᱭ ᱠᱟᱱ ᱛᱟᱦᱮᱸ ᱠᱟᱱᱟ, ᱟᱨ ᱥᱮ ᱩᱱᱤᱭᱟᱜ ᱟᱛᱢᱟ ᱫᱚ ᱜᱟᱨᱟ ᱡᱟᱞᱟ ᱧᱩᱛ ᱩᱱᱤᱭᱟᱜ ᱡᱟᱸᱜᱟ ᱞᱟᱛᱟᱨ ᱨᱮ ᱛᱟᱦᱮᱸ ᱠᱟᱱᱟ᱾ ᱟᱨ ᱴᱷᱤᱠ ᱟᱢᱮᱢ ᱞᱟᱹᱭᱮᱫ ᱠᱟᱱ ᱞᱮᱠᱟ ᱜᱮ ᱚᱱᱠᱟ ᱠᱟᱱ ᱜᱮᱭᱟ᱾ ᱮᱱᱛᱮ ᱚᱛ ᱫᱚ ᱟᱹᱞᱢᱟᱹᱞ ᱟᱨ ᱟᱹᱣᱡᱟᱹᱲ ᱜᱮ ᱛᱟᱦᱮᱸ ᱠᱟᱱᱟ, ᱟᱨ ᱟᱛᱷᱟᱱᱛᱟᱨ ᱠᱷᱟᱹᱭᱩᱜ ᱪᱮᱛᱟᱱ ᱨᱮ ᱧᱩᱛ ᱜᱮ ᱛᱟᱦᱮᱸ ᱠᱟᱱᱟ᱾ ᱢᱮᱛᱟᱜ ᱢᱮ ᱦᱟᱹᱨ ᱥᱟᱢᱴᱟᱣ ᱵᱟᱝ ᱛᱟᱦᱮᱸ ᱠᱟᱱᱟ, ᱟᱨ ᱚᱱᱟ ᱫᱚ ᱟᱯᱟᱱ ᱟᱹᱯᱤᱱ ᱞᱮᱠᱟᱛᱮ ᱦᱟᱸᱰᱮ ᱛᱷᱚᱲᱟ, ᱱᱚᱰᱮ ᱛᱷᱚᱲᱟ, ᱦᱟᱸᱰᱮ ᱡᱟᱨᱣᱟ, ᱱᱚᱰᱮ ᱡᱟᱨᱣᱟ, ᱟᱨ ᱥᱮ ᱦᱤᱨᱤᱡ ᱯᱟᱹᱥᱤᱨ ᱛᱟᱦᱮᱸ ᱠᱟᱱᱟ, ᱟᱨ ᱚᱱᱟ ᱨᱮ ᱠᱳᱱᱳ ᱥᱟᱢᱴᱟᱣ ᱜᱮ ᱵᱟᱝ ᱛᱟᱦᱮᱸ ᱠᱟᱱᱟ᱾ ᱟᱨ ᱚᱱᱟ ᱡᱤᱱᱤᱥ ᱜᱮ ᱴᱟᱠᱨᱟ ᱴᱩᱠᱨᱟᱹ ᱦᱟᱸᱰᱮ ᱱᱟᱰᱮ ᱛᱟᱦᱮᱸ ᱠᱟᱱᱛᱮ, ᱟᱨ ᱚᱱᱟ ᱪᱮᱛᱟᱱ ᱨᱮᱜᱮ ᱩᱱᱤᱭᱟᱜ ᱟᱛᱢᱟ ᱫᱚ ᱢᱟᱸᱰᱨᱟ ᱵᱟᱲᱟᱭ ᱠᱟᱱ ᱛᱟᱦᱮᱸ ᱠᱟᱱᱟ᱾ ᱤᱥᱠᱟ ᱢᱚᱛᱞᱚᱵ ᱠᱤ ᱟᱛᱢᱟ ᱫᱚ ᱦᱟᱱᱛᱮ ᱱᱟᱛᱮ ᱪᱟᱞᱟᱣ ᱫᱟᱲᱮᱭᱟᱜᱼᱟ? ᱦᱮᱸ, ᱮᱱᱛᱮ ᱩᱱᱤ ᱫᱚ ᱟᱛᱢᱟ ᱠᱟᱱᱟ, ᱚᱱᱟᱛᱮ ᱦᱟᱱᱛᱮ ᱱᱟᱛᱮ ᱪᱟᱞᱟᱣ ᱫᱟᱲᱮᱭᱟᱜᱼᱟ᱾ ᱮᱱᱛᱮ ᱩᱱᱤ ᱫᱚ ᱤᱥᱚᱨ ᱠᱟᱱᱟᱭ ᱵᱟᱝ? ᱟᱨ ᱚᱱᱟ ᱞᱮᱠᱟᱛᱮ ᱩᱱᱤ ᱫᱚ ᱟᱡ ᱡᱟᱦᱟᱸ ᱥᱮᱫ ᱪᱟᱞᱟᱜ ᱮ ᱢᱮᱱ, ᱚᱱᱛᱮ ᱡᱟᱹᱨᱩᱲ ᱜᱮ ᱪᱟᱞᱟᱜᱼᱟ᱾ ᱮᱱᱛᱮ ᱚᱱᱟ ᱫᱚ ᱟᱭᱟᱜ ᱤᱪᱪᱷᱟ ᱠᱟᱱᱟ, ᱟᱨ ᱟᱭᱟᱜ ᱤᱪᱪᱷᱟ ᱞᱮᱠᱟᱛᱮ ᱫᱟᱬᱟᱱ ᱠᱟᱱᱟᱭ ᱜᱚᱴᱟ ᱡᱟᱭᱜᱟ ᱨᱮ, ᱥᱮ ᱟᱢ ᱴᱷᱮᱡ, ᱤᱧ ᱴᱷᱮᱡ, ᱟᱨ ᱡᱚᱛᱚ ᱦᱚᱲ ᱠᱚ ᱴᱷᱮᱡ ᱜᱮ᱾ ᱪᱮᱫᱟᱜ ᱡᱮ ᱯᱨᱚᱵᱷᱩ ᱨᱮᱱ ᱟᱛᱢᱟ ᱫᱚ ᱥᱟᱫᱷᱤᱱ ᱟᱛᱢᱟ ᱠᱟᱱᱟᱭ᱾ ᱪᱮᱫᱟᱜ ᱡᱮ ᱡᱟᱦᱟᱸ ᱨᱮᱜᱮ ᱪᱟᱞᱟᱜ ᱮ ᱢᱮᱱ, ᱚᱱᱛᱮ ᱪᱟᱞᱟᱜᱼᱟ, ᱟᱨ ᱟᱢ ᱴᱷᱮᱡ, ᱤᱧ ᱴᱷᱮᱡ, ᱟᱨ ᱡᱚᱛᱚ ᱦᱚᱲ ᱠᱚ ᱴᱷᱮᱡ ᱮ ᱛᱟᱦᱮᱱᱟᱭ᱾ ᱮᱱᱛᱮ ᱯᱨᱚᱵᱷᱩ ᱜᱮ ᱟᱛᱢᱟ ᱠᱟᱱᱟᱭ᱾ ᱪᱮᱫ ᱛᱮᱭ ᱢᱟᱸᱰᱨᱟᱣ ᱵᱟᱲᱟᱭ ᱠᱟᱱ ᱛᱟᱦᱮᱸᱜᱼᱟ? ᱡᱟᱸᱜᱟ ᱛᱟᱦᱮᱸ ᱠᱟᱱ ᱛᱟᱭᱟ? ᱪᱮᱫ ᱛᱮ ᱢᱟᱸᱰᱨᱟᱣ ᱵᱟᱲᱟᱭ ᱠᱟᱱ ᱛᱟᱦᱮᱸ ᱠᱟᱱᱟ? ᱩᱱᱤ ᱫᱚ ᱡᱟᱸᱜᱟ ᱛᱟᱦᱮᱸ ᱠᱟᱱ ᱛᱟᱭᱟ ᱥᱮ ᱵᱟᱝ? ᱱᱚᱣᱟ ᱵᱟᱰᱟᱭ ᱞᱟᱹᱜᱤᱫ ᱛᱮ ᱟᱹᱰᱤ ᱰᱷᱮᱨ ᱦᱚᱲ ᱜᱮ ᱵᱟᱠᱚ ᱵᱩᱡᱷᱟᱹᱣ ᱫᱟᱲᱮᱭᱟᱜᱼᱟ, ᱟᱨ ᱠᱚᱢ ᱦᱚᱲ ᱜᱮᱠᱚ ᱵᱩᱡᱷᱟᱹᱣ ᱫᱟᱲᱮᱭᱟᱜᱼᱟ᱾ ᱪᱮᱫᱟᱜ ᱡᱮ ᱚᱠᱚᱭ ᱟᱛᱢᱟ ᱴᱷᱮᱡ ᱠᱷᱚᱡ ᱠᱚ ᱥᱚᱨᱵᱚᱨᱟᱦ ᱦᱚᱪᱚ ᱟᱠᱟᱱ, ᱩᱱᱠᱩ ᱜᱮᱠᱚ ᱞᱟᱹᱭ ᱫᱟᱲᱮᱭᱟᱜᱼᱟ᱾ ᱢᱮᱱᱠᱷᱟᱱ ᱟᱢ ᱫᱚ ᱪᱤᱠᱟᱛᱮᱢ ᱞᱟᱹᱭ ᱫᱟᱲᱮ ᱠᱮᱭᱟ? ᱚᱱᱟ ᱤᱭᱟᱹᱛᱮ ᱟᱢ ᱢᱟᱢ ᱨᱚᱲᱮᱫ ᱠᱟᱱ ᱱᱚᱣᱟ ᱠᱚ ᱥᱟᱱᱟᱢ ᱠᱟᱛᱷᱟ ᱢᱟ᱾ ᱵᱩᱡᱷᱟᱹᱣ ᱨᱮ ᱠᱚᱱᱯᱷᱤᱭᱩᱡᱽ ᱟᱢ ᱞᱮᱠᱟᱱ ᱦᱚᱲ ᱢᱮᱱᱟᱜ ᱠᱚᱛᱮ ᱵᱟᱠᱚ ᱵᱩᱡᱽ ᱫᱟᱲᱮᱭᱟᱜᱼᱟ᱾ ᱟᱨ ᱚᱠᱚᱭ ᱠᱚ ᱵᱩᱡᱽ ᱫᱟᱲᱮᱭᱟᱜᱼᱟ, ᱩᱱᱠᱩ ᱫᱚᱠᱚ ᱦᱩᱭᱩᱜ ᱠᱟᱱᱟ ᱤᱥᱟᱹᱭ ᱦᱚᱲ ᱠᱚᱜᱮ᱾ ᱟᱫᱚ ᱮᱱᱦᱚᱸ ᱩᱱᱤ ᱪᱮᱫ ᱛᱮ ᱢᱟᱸᱰᱨᱟᱣ ᱵᱟᱲᱟᱭ ᱠᱟᱱ ᱛᱟᱦᱮᱸ ᱠᱟᱱᱟ, ᱩᱱᱤᱭᱟᱜ ᱡᱟᱸᱜᱟ ᱛᱟᱦᱮᱸ ᱠᱟᱱ ᱛᱟᱭᱟ ᱥᱮ ᱵᱟᱝ, ᱱᱚᱣᱟ ᱵᱟᱵᱚᱛ ᱨᱮ ᱤᱧ ᱟᱢᱤᱧ ᱞᱟᱹᱭᱟᱢ ᱠᱟᱱᱟ᱾ ᱮᱱᱛᱮ ᱟᱛᱢᱟ ᱫᱚ ᱯᱮᱭᱟ ᱨᱩᱯ ᱞᱮᱠᱟᱛᱮ ᱫᱟᱬᱟᱱᱟ᱾ ᱢᱤᱫ ᱫᱚ ᱥᱮᱸᱜᱮᱞ ᱵᱷᱟᱴᱟ ᱞᱮᱠᱟᱛᱮ, ᱟᱨ ᱫᱚᱥᱟᱨᱟᱜ ᱫᱚ ᱯᱚᱛᱟᱢ ᱞᱮᱠᱟᱛᱮ, ᱟᱨ ᱛᱮᱥᱟᱨᱟᱜ ᱫᱚ ᱟᱛᱢᱟ ᱜᱮ᱾ ᱟᱨ ᱱᱩᱭ ᱫᱚ ᱯᱮᱭᱟ ᱯᱨᱚᱠᱟᱨ ᱞᱮᱠᱟᱛᱮ ᱫᱟᱬᱟᱱ ᱠᱟᱱᱟᱭ᱾ ᱢᱮᱱᱠᱷᱟᱱ ᱟᱛᱢᱟ ᱫᱚ ᱯᱚᱛᱟᱢ ᱞᱮᱠᱟᱛᱮ ᱫᱟᱬᱟᱱ ᱠᱷᱟᱡ ᱩᱱᱤᱭᱟᱜ ᱡᱟᱸᱜᱟ ᱫᱚ ᱢᱮᱱᱟᱜ ᱛᱟᱭ ᱜᱮᱭᱟ, ᱟᱨ ᱥᱮᱸᱜᱮᱞ ᱨᱮ ᱟᱞᱟᱝ ᱠᱚ ᱞᱮᱯ ᱞᱮᱠᱟ ᱩᱱᱤ ᱫᱟᱬᱟᱱ ᱠᱷᱟᱡ ᱩᱱᱤᱭᱟᱜ ᱡᱟᱸᱜᱟ ᱫᱚ ᱵᱟᱹᱱᱩᱜᱼᱟ, ᱪᱮᱫᱟᱜ ᱡᱮ ᱩᱱᱤ ᱫᱚᱭ ᱟᱛᱢᱟ ᱞᱮᱠᱟᱛᱮ ᱠᱟᱱᱟᱭ᱾ ᱟᱨ ᱚᱱᱟ ᱫᱚᱵᱚᱱ ᱵᱟᱰᱟᱭ ᱫᱟᱲᱮᱭᱟᱜ ᱠᱟᱱᱟ ᱯᱮᱱᱴᱮᱠᱚᱥ ᱯᱚᱨᱚᱵᱽ ᱫᱤᱱ ᱨᱮ ᱟᱬᱜᱚ ᱞᱮᱱ᱾ ᱟᱨ ᱢᱤᱫ ᱞᱮᱠᱟᱛᱮᱵᱚᱱ ᱵᱟᱰᱟᱭ ᱞᱮᱠᱷᱟᱡ ᱟᱛᱢᱟᱣᱟᱜ ᱡᱟᱸᱜᱟ ᱢᱮᱱᱟᱜ ᱛᱟᱭᱟ, ᱪᱮᱫᱟᱜ ᱡᱮ ᱤᱥᱚᱨ ᱫᱚᱭ ᱟᱛᱢᱟ ᱠᱟᱱᱟᱭ, ᱟᱨ ᱡᱤᱥᱩ ᱠᱷᱨᱤᱥᱴ ᱦᱚᱸᱭ ᱟᱛᱢᱟ ᱠᱟᱱᱟᱭ, ᱟᱨ ᱟᱛᱢᱟ ᱦᱚᱸᱭ ᱟᱛᱢᱟ ᱠᱟᱱ ᱜᱮᱭᱟᱭ᱾ ᱮᱱᱛᱮ ᱱᱩᱠᱩ ᱯᱮᱱᱮ ᱢᱤᱫ ᱤᱥᱚᱨ ᱫᱚᱠᱚ ᱢᱤᱫ ᱜᱮᱭᱟ᱾ ᱮᱱᱛᱮ ᱵᱟᱭᱵᱮᱞ ᱨᱮ ᱱᱚᱣᱟᱭ ᱢᱮᱛᱟᱵᱚ ᱠᱟᱱᱟ, ᱚᱠᱚᱭ ᱡᱤᱥᱩ ᱢᱟᱹᱥᱤᱭᱟᱜ ᱠᱟᱛᱷᱟ ᱨᱮ ᱡᱩᱫᱤ ᱵᱟᱵᱚᱱ ᱯᱟᱹᱛᱭᱟᱹᱜ ᱠᱟᱱ ᱠᱷᱟᱡ ᱟᱨ ᱥᱮ ᱟᱹᱣᱲᱤᱭᱟᱜ ᱜᱮᱵᱚᱱ ᱢᱮᱛᱟᱜ ᱠᱟᱱ ᱠᱷᱟᱡ, ᱩᱱᱤᱭᱟᱜ ᱵᱩᱡᱽ ᱨᱮᱫᱚ ᱥᱮ ᱩᱱᱤ ᱨᱮᱫᱚ ᱥᱚᱱᱚᱛ ᱟᱛᱢᱟ ᱵᱤᱥᱚᱭ ᱛᱮ ᱪᱮᱫ ᱜᱮ ᱵᱟᱭ ᱵᱩᱡᱷᱟᱹᱣ ᱫᱟᱲᱮ ᱞᱮᱭᱟ ᱥᱮ ᱵᱟᱭ ᱵᱩᱡᱷᱟᱹᱣ ᱫᱟᱲᱮᱭᱟᱜᱼᱟ᱾ ᱪᱮᱫᱟᱜ ᱡᱮ ᱱᱚᱣᱟ ᱫᱚ ᱟᱛᱢᱟᱣᱟᱜ ᱥᱚᱦᱚᱫ ᱛᱮᱜᱮ ᱚᱱᱢᱟᱱᱚᱜ ᱠᱟᱱᱟ᱾ ᱢᱮᱱᱠᱷᱟᱱ ᱚᱠᱚᱭ ᱡᱤᱥᱩ ᱢᱟᱹᱥᱤ ᱨᱮᱠᱚ ᱯᱟᱹᱛᱭᱟᱹᱣ ᱠᱟᱱ ᱥᱮ ᱡᱤᱥᱩᱣᱟᱜ ᱠᱟᱛᱷᱟ ᱨᱮᱠᱚ ᱯᱟᱹᱛᱭᱟᱹᱜ ᱠᱟᱱ, ᱩᱱᱤ ᱫᱚᱭ ᱵᱟᱲᱟᱭ ᱫᱟᱲᱮᱭᱟᱜᱼᱟ ᱟᱨᱮ ᱩᱨᱩᱢ ᱫᱟᱲᱮᱭᱟᱜᱼᱟ ᱟᱨ ᱥᱮ ᱵᱩᱡᱷᱟᱹᱣ ᱫᱟᱲᱮᱭᱟᱜᱼᱟ᱾ ᱟᱡ ᱫᱚ ᱚᱠᱚᱭ ᱴᱷᱮᱡ ᱠᱷᱚᱱ ᱦᱚᱸ ᱵᱟᱭ ᱚᱱᱢᱟᱱ ᱚᱪᱚᱜᱼᱟ, ᱵᱤᱪᱠᱚᱢ ᱥᱚᱱᱚᱛ ᱟᱛᱢᱟ ᱴᱷᱮᱱ ᱠᱷᱚᱡ ᱜᱮ ᱚᱱᱢᱟᱱ ᱚᱪᱚᱜᱼᱟ᱾ ᱟᱨ ᱚᱠᱚᱭ ᱡᱩᱫᱤ ᱯᱩᱨᱟᱹ ᱛᱮ ᱡᱤᱥᱩ ᱢᱟᱹᱥᱤ ᱵᱟᱠᱚ ᱵᱟᱲᱟᱭ ᱩᱛᱟᱹᱨ ᱟᱠᱟᱫᱮᱭᱟ ᱟᱨ ᱥᱮ ᱵᱟᱠᱚ ᱯᱟᱹᱛᱭᱟᱹᱜ ᱠᱟᱱᱟ ᱩᱱᱤᱭᱟᱜ ᱠᱟᱛᱷᱟ ᱨᱮ, ᱛᱚᱵᱮ ᱯᱨᱚᱵᱷᱩᱣᱟᱜ ᱢᱚᱱ ᱫᱚ ᱚᱠᱚᱭᱮ ᱵᱟᱲᱟᱭ ᱟᱠᱟᱫ ᱛᱟᱭᱟ? ᱩᱱᱤ ᱫᱚ ᱚᱠᱚᱭᱮ ᱥᱤᱠᱷᱟᱹᱣ ᱠᱮᱭᱟ? ᱚᱱᱟᱛᱮ ᱤᱧ ᱟᱢᱤᱧ ᱢᱮᱛᱟᱢ ᱠᱟᱱᱟ, ᱠᱨᱤᱥᱴᱟᱜ ᱵᱟᱵᱚᱛ ᱨᱮ ᱢᱚᱱ ᱢᱮᱱᱟᱜ ᱛᱟᱞᱮ ᱛᱮ ᱟᱞᱮ ᱫᱚ ᱱᱚᱣᱟ ᱠᱚ ᱥᱟᱱᱟᱢ ᱠᱟᱛᱷᱟ ᱞᱮ ᱞᱟᱹᱭᱮᱫ ᱠᱟᱱᱟ᱾ ᱟᱨ ᱩᱱᱤᱭᱟᱜ ᱥᱟᱹᱨᱤᱭᱟᱜ ᱵᱟᱰᱟᱭ ᱞᱟᱹᱜᱤᱫ ᱛᱮ ᱟᱞᱮ ᱫᱚ ᱯᱩᱨᱟᱹ ᱵᱟᱭᱵᱮᱞ ᱞᱮ ᱯᱟᱲᱦᱟᱜ ᱠᱟᱱᱟ, ᱟᱨ ᱚᱱᱟ ᱤᱭᱟᱹᱛᱮ ᱟᱞᱮ ᱫᱚᱞᱮ ᱵᱟᱰᱟᱭ ᱫᱟᱲᱮᱭᱟᱜ ᱠᱟᱱᱟ᱾ ᱢᱮᱱᱠᱷᱟᱱ ᱟᱯᱮ ᱞᱮᱠᱟᱱ ᱦᱚᱲ ᱫᱚ ᱛᱷᱚᱲᱟ ᱜᱟᱱ ᱦᱚᱸ ᱵᱟᱭ ᱵᱩᱡᱷᱟᱹᱣᱟ᱾ ᱱᱚᱣᱟ ᱫᱚ ᱮᱠᱫᱚᱢ ᱨᱟᱭᱤᱴ ᱠᱟᱛᱷᱟᱧ ᱢᱮᱱᱮᱫ ᱠᱟᱱᱟ᱾ ᱱᱚᱣᱟ ᱫᱚ ᱦᱚᱭ ᱞᱮᱠᱟᱱ ᱡᱤᱱᱤᱥ ᱠᱟᱱᱟ ᱥᱮ ᱟᱛᱢᱟ ᱫᱚ ᱦᱚᱭ ᱠᱟᱱᱟ, ᱦᱟᱱᱛᱮ ᱱᱟᱛᱮ ᱚᱴᱟᱝ ᱵᱟᱲᱟᱭ ᱠᱟᱱᱟ? ᱡᱩᱫᱤ ᱦᱚᱭ ᱞᱮᱠᱟᱱ ᱡᱤᱱᱤᱥ ᱠᱟᱱ ᱠᱷᱟᱡ ᱥᱮ ᱦᱚᱭ ᱞᱮᱠᱟᱱᱟᱜ ᱠᱟᱱ ᱠᱷᱟᱡ ᱫᱚ ᱚᱱᱟ ᱨᱮᱭᱟᱜ ᱮᱛᱚᱦᱚᱵ ᱟᱨ ᱢᱩᱪᱟᱹᱫ ᱨᱮᱭᱟᱜ ᱞᱟᱹᱭ ᱢᱮ, ᱚᱠᱟ ᱠᱷᱚᱡ ᱦᱤᱡᱩᱜ ᱠᱟᱱᱟ ᱟᱨ ᱚᱠᱟᱛᱮ ᱪᱟᱞᱟᱜ ᱠᱟᱱᱟ, ᱟᱨ ᱚᱱᱟ ᱨᱮ ᱮᱦᱚᱵ ᱛᱮ ᱪᱮᱫ ᱞᱮᱠᱟ ᱠᱟᱱᱟ ᱟᱨ ᱪᱮᱫ ᱞᱮᱠᱟ ᱧᱮᱞᱚᱜᱚᱜᱼᱟ, ᱚᱱᱟ ᱮᱦᱚᱵ ᱢᱮᱛᱟᱜ ᱢᱮ ᱚᱱᱟ ᱦᱚᱭ᱾ ᱪᱮᱫᱟᱜ ᱡᱮ ᱦᱚᱭ ᱨᱮᱭᱟᱜ ᱮᱛᱚᱦᱚᱵ ᱟᱨ ᱢᱩᱪᱟᱹᱫ ᱨᱮᱭᱟᱜ ᱵᱟᱵᱚᱛ ᱨᱮ ᱞᱟᱹᱭ ᱟᱵᱚᱱ ᱢᱮ᱾ ᱪᱮᱫᱟᱜ ᱡᱮ ᱦᱚᱭ ᱫᱚ ᱪᱮᱫ ᱞᱮᱠᱟᱱᱟ ᱟᱨ ᱚᱠᱟ ᱠᱷᱚᱱ ᱦᱤᱡᱩᱜ ᱠᱟᱱᱟ, ᱟᱨ ᱱᱚᱣᱟ ᱨᱮᱭᱟᱜ ᱯᱩᱨᱟᱹ ᱡᱟᱱᱠᱟᱨᱤ ᱮᱢᱟᱵᱚᱱ ᱢᱮ, ᱟᱨ ᱦᱚᱭ ᱨᱮᱭᱟᱜ ᱢᱩᱴᱷᱟᱹᱱ ᱮᱢᱟᱵᱚᱱ ᱢᱮ᱾ ᱪᱮᱫᱟᱜ ᱮᱱᱛᱮ ᱟᱢ ᱫᱚ ᱥᱟᱭᱮᱱᱴᱤᱥᱴ ᱨᱮᱭᱟᱜ ᱯᱩᱨᱟᱹ ᱡᱟᱱᱠᱟᱨᱤᱢ ᱵᱟᱲᱟᱭᱟ ᱟᱨ ᱥᱮ ᱚᱱᱟ ᱨᱮᱭᱟᱜ ᱤᱛᱤᱦᱟᱥ ᱮᱢ ᱵᱟᱲᱟᱭᱟ ᱛᱮ, ᱚᱱᱟ ᱤᱭᱟᱹᱛᱮ ᱤᱧ ᱟᱢ ᱴᱷᱮᱱ ᱠᱷᱚᱱ ᱞᱟᱹᱞᱟᱹᱭ ᱤᱧ ᱟᱥᱚᱜ ᱠᱟᱱᱟ᱾ ᱟᱨ ᱱᱚᱣᱟ ᱨᱮᱭᱟᱜ ᱯᱩᱨᱟᱹ ᱡᱟᱱᱠᱟᱨᱤ ᱡᱩᱫᱤ ᱵᱟᱢ ᱮᱢᱟᱣ ᱞᱮᱠᱷᱟᱡ, ᱛᱚᱵᱮ ᱟᱞᱮ ᱪᱮᱠᱟ ᱛᱮᱞᱮ ᱢᱮᱱ ᱫᱟᱲᱮ ᱠᱮᱭᱟ ᱡᱮ ᱦᱮᱸ, ᱱᱚᱣᱟ ᱫᱚ ᱥᱟᱹᱨᱤ ᱜᱮᱭᱟ ᱢᱮᱱᱛᱮ? ᱡᱟ ᱠᱤᱪᱷᱩ ᱞᱮ ᱵᱩᱡᱷᱟᱹᱣ ᱫᱟᱲᱮᱭᱟᱜ ᱠᱟᱱᱟ ᱟᱨ ᱞᱮ ᱵᱟᱲᱟᱭ ᱫᱟᱲᱮᱭᱟᱜ ᱠᱟᱱᱟ, ᱱᱚᱣᱟ ᱠᱚᱫᱚ ᱯᱷᱮᱠ ᱠᱟᱛᱷᱟ ᱠᱚ ᱠᱟᱱᱟ᱾ ᱪᱮᱫᱟᱜ ᱮᱱᱛᱮ ᱟᱛᱢᱟ ᱫᱚ ᱦᱚᱭ ᱫᱚ ᱵᱟᱝ ᱠᱟᱱᱟ, ᱟᱨ ᱚᱱᱟ ᱫᱚ ᱦᱚᱭ ᱵᱟᱵᱚᱱ ᱢᱮᱱ ᱫᱟᱲᱮ ᱠᱮᱭᱟ᱾ ᱟᱛᱢᱟ ᱫᱚ ᱟᱛᱢᱟ ᱠᱟᱱᱟ ᱟᱨ ᱦᱚᱭ ᱫᱚ ᱦᱚᱭ ᱠᱟᱱᱟ᱾ ᱱᱚᱣᱟ ᱨᱮ ᱟᱢ ᱪᱮᱫᱟᱜ ᱮᱢ ᱡᱚᱲᱟᱣᱮᱫ ᱠᱟᱱᱟ? ᱟᱨ ᱱᱚᱣᱟ ᱫᱚ ᱦᱚᱭ ᱨᱮ ᱛᱤᱥ ᱦᱚᱸ ᱵᱟᱝ ᱢᱮᱥᱟᱞᱚᱜᱼᱟ᱾ ᱪᱮᱫᱟᱜ ᱮᱱᱛᱮ ᱟᱵᱚᱣᱟᱜ ᱦᱚᱲᱢᱚ ᱫᱚ ᱦᱟᱥᱟ ᱨᱮ ᱢᱮᱥᱟᱜᱼᱟ ᱟᱨ ᱟᱵᱚᱣᱟᱜ ᱟᱛᱢᱟ ᱫᱚ ᱡᱤᱣᱤᱫ ᱵᱤᱨᱤᱫ ᱚᱪᱚᱜᱼᱟ, ᱟᱨ ᱚᱱᱟ ᱫᱚ ᱥᱮᱨᱢᱟ ᱫᱤᱥᱚᱢ ᱢᱮᱛᱟᱜ ᱢᱮ᱾ ᱵᱷᱟᱜᱮᱭᱟᱜ ᱠᱟᱹᱢᱤ ᱠᱷᱟᱡ ᱚᱱᱟ ᱨᱮᱭᱟᱜ ᱠᱩᱲᱟᱹᱭ ᱧᱟᱢ ᱠᱟᱛᱮ ᱜᱮ ᱥᱮᱨᱢᱟ ᱨᱟᱡᱽ ᱨᱮ ᱵᱚᱞᱚᱜᱼᱟ᱾ ᱟᱨ ᱡᱩᱫᱤ ᱵᱟᱹᱲᱤᱡ ᱟᱜ ᱠᱟᱹᱢᱤ ᱟᱠᱟᱫ ᱠᱷᱟᱡ ᱩᱱᱤ ᱫᱚ ᱠᱩᱲᱟᱹᱭ ᱮᱢ ᱠᱟᱛᱮ ᱜᱮ ᱱᱚᱨᱚᱠ ᱛᱮ ᱪᱟᱞᱟᱣ ᱦᱚᱪᱚᱜᱼᱟ, ᱪᱮᱫᱟᱜ ᱡᱮ ᱠᱷᱟᱫᱽᱞᱮ ᱦᱚᱪᱚᱜᱼᱟᱭ ᱱᱚᱨᱚᱠ ᱨᱮ᱾ ᱮᱱ ᱨᱮᱦᱚᱸ ᱟᱛᱢᱟ ᱫᱚ ᱦᱚᱭ ᱫᱚ ᱵᱟᱝ ᱠᱟᱱᱟ ᱟᱨ ᱟᱛᱢᱟ ᱫᱚ ᱦᱚᱭ ᱨᱮ ᱵᱟᱭ ᱢᱮᱥᱟ ᱫᱟᱲᱮᱜ ᱜᱮᱭᱟ᱾ ᱠᱤ ᱚᱠᱟᱴᱟᱜ ᱵᱷᱟᱥᱟᱭ ᱨᱚᱲᱮᱫ ᱠᱟᱱ ᱛᱟᱦᱮᱸ? हमें तो सवाल का जवाब चाहिए। अगर ᱡᱟᱦᱟᱸᱭ ᱴᱷᱮᱡ ᱡᱚᱵᱟᱵ ᱢᱮᱱᱟᱜ ᱠᱷᱟᱡ ᱫᱚ᱾ ᱤᱧ ᱫᱚ ᱱᱚᱣᱟ ᱥᱟᱣᱟᱞ ᱨᱮᱭᱟᱜ ᱡᱚᱵᱟᱵ ᱤᱧ ᱮᱢᱟᱢ ᱠᱟᱱᱟ, ᱞᱩᱛᱩᱨ ᱠᱤᱲᱵᱤᱫ ᱠᱟᱛᱮ ᱟᱸᱡᱚᱢ ᱢᱮ᱾ ᱡᱩᱫᱤ ᱥᱤᱨᱡᱟᱹᱣ ᱟᱠᱟᱫ ᱠᱷᱟᱡ ᱚᱠᱟᱴᱟᱜ ᱵᱷᱟᱥᱟᱭ ᱨᱚᱲᱮᱫ ᱠᱟᱱ ᱛᱟᱦᱮᱸ ᱠᱟᱱᱟ, ᱟᱫᱚ ᱱᱚᱣᱟ ᱨᱮᱭᱟᱜ ᱯᱷᱮᱥ ᱴᱩ ᱯᱷᱮᱥ ᱤᱧ ᱞᱟᱹᱭ ᱟᱢᱟ, ᱟᱨ ᱵᱟᱝᱠᱷᱟᱡ ᱵᱟᱢ ᱵᱩᱡᱷᱟᱹᱣ ᱫᱟᱲᱮᱭᱟᱜᱼᱟ᱾ ᱤᱥᱥᱚᱨ ᱥᱮ ᱡᱤᱥᱩ ᱫᱚ ᱦᱤᱵᱨᱤ ᱵᱷᱟᱥᱟ ᱛᱮ ᱨᱚᱲᱮᱫ ᱠᱟᱱ ᱛᱟᱦᱮᱸ ᱠᱟᱱᱟ, ᱟᱨ ᱦᱤᱵᱨᱤ ᱵᱷᱟᱥᱟ ᱜᱟᱞᱢᱟᱨᱟᱣ ᱠᱟᱛᱮ ᱜᱮ ᱱᱚᱣᱟ ᱫᱷᱩᱲᱤ ᱫᱷᱟᱹᱨᱛᱤ ᱥᱤᱨᱡᱟᱹᱣ ᱟᱠᱟᱱᱟ, ᱟᱨ ᱡᱚᱛᱚᱣᱟᱜ ᱡᱟ ᱠᱤᱪᱷᱩ ᱧᱮᱞᱚᱜᱚᱜ ᱠᱟᱱ ᱚᱱᱟ ᱠᱚ ᱡᱚᱛᱚ ᱥᱤᱨᱡᱟᱹᱣ ᱟᱠᱟᱱᱟ᱾ ᱟᱨ ᱡᱤᱥᱩ ᱫᱚ ᱡᱤᱦᱩᱫᱤ ᱡᱟᱹᱛ ᱠᱟᱱᱟ, ᱟᱨ ᱡᱤᱥᱩ ᱫᱚᱭ ᱨᱚᱲᱮᱫ ᱠᱟᱱ ᱛᱟᱦᱮᱸ ᱠᱟᱱᱟ ᱦᱤᱵᱨᱤ ᱵᱷᱟᱥᱟ ᱛᱮ᱾ ᱪᱮᱫᱟᱜ ᱮᱱᱛᱮ ᱤᱥᱥᱚᱨ ᱫᱚ ᱡᱤᱥᱩ ᱨᱮ ᱟᱨ ᱡᱤᱥᱩ ᱫᱚ ᱤᱥᱥᱚᱨ ᱨᱮ, ᱟᱨ ᱡᱚᱛᱚ ᱦᱚᱲ ᱱᱩᱠᱩ ᱯᱮᱱᱮ ᱢᱤᱫ ᱤᱥᱥᱚᱨ ᱫᱚ ᱢᱤᱫ ᱤᱥᱥᱚᱨ ᱠᱟᱱᱟ ᱠᱚ, ᱚᱠᱚᱭ ᱫᱚᱵᱚᱱ ᱢᱮᱛᱟ ᱠᱚ ᱠᱟᱱ ᱵᱟᱵᱟ ᱟᱨ ᱦᱚᱯᱚᱱ ᱟᱨ ᱥᱚᱱᱚᱛ ᱟᱛᱢᱟ᱾ ᱡᱚᱵ ᱛᱚᱵ ᱡᱤᱥᱩ ᱠᱷᱨᱤᱥᱴ ᱠᱨᱩᱥ ᱨᱮ ᱜᱚᱡᱚᱜ ᱩᱱ ᱥᱚᱢᱚᱭ ᱨᱮ ᱮᱞᱳᱭ ᱮᱞᱳᱭ ᱞᱟᱢᱟ ᱥᱟᱵᱟᱛᱷᱟᱱᱤ ᱡᱤᱥᱩ ᱢᱟᱹᱥᱤ ᱨᱚᱲ ᱞᱮᱫᱟ, ᱟᱨ ᱱᱚᱣᱟ ᱫᱚ ᱤᱵᱨᱤ ᱯᱟᱹᱨᱥᱤ ᱛᱮᱭᱮ ᱨᱚᱲ ᱞᱮᱫᱟ᱾ ᱟᱨ ᱱᱚᱣᱟ ᱨᱮᱭᱟᱜ ᱯᱩᱨᱟᱹ ᱵᱟᱰᱟᱭ ᱞᱟᱹᱜᱤᱫ ᱛᱮ ᱯᱩᱨᱟᱹ ᱱᱚᱣᱟ ᱨᱮᱭᱟᱜ ᱪᱮᱯᱴᱟᱨ ᱢᱮᱛᱟᱜ ᱢᱮ ᱱᱤᱭᱟᱹ ᱯᱩᱱᱭᱟ ᱥᱟᱭᱱᱚᱯᱴᱤᱠ ᱵᱷᱟᱹᱜᱤ ᱥᱚᱢᱵᱟᱫ ᱯᱟᱲᱦᱟᱜ ᱢᱮ, ᱛᱚᱵᱮᱢ ᱵᱩᱡᱷᱟᱹᱣᱟ ᱡᱤᱥᱩ ᱫᱚ ᱚᱠᱟᱴᱟᱜ ᱵᱷᱟᱥᱟᱭ ᱨᱚᱲ ᱞᱮᱫᱟ᱾ ᱟᱫᱚ ᱛᱮᱦᱮᱧᱟᱜ ᱨᱤᱯᱞᱟᱭ ᱵᱷᱤᱰᱤᱭᱳ ᱨᱮᱫᱚ ᱯᱩᱨᱟᱹ ᱵᱟᱹᱧ ᱞᱟᱹᱭ ᱫᱟᱲᱮᱭᱟᱜ ᱵᱚᱱᱟ, ᱪᱮᱫᱟᱜ ᱮᱱᱛᱮ ᱵᱷᱤᱰᱤᱭᱳ ᱡᱤᱞᱤᱧᱚᱜ ᱠᱷᱟᱹᱛᱤᱨ ᱛᱮ᱾ ᱟᱫᱚ ᱱᱚᱣᱟ ᱨᱮᱭᱟᱜ ᱜᱮ ᱟᱨᱦᱚᱸ ᱯᱟᱨᱴ 3 ᱵᱷᱤᱰᱤᱭᱳᱧ ᱟᱹᱜᱩᱭᱟ, ᱟᱫᱚ ᱚᱱᱟ ᱨᱮ ᱫᱚ ᱯᱩᱨᱟᱹ ᱵᱚᱱ ᱵᱟᱰᱟᱭᱟ᱾ ᱟᱫᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ, ᱟᱨ ᱫᱟᱨᱟᱭ ᱠᱟᱱᱟ ᱨᱤᱯᱞᱟᱭ ᱵᱷᱤᱰᱤᱭᱳ ᱨᱮ ᱧᱟᱯᱟᱢ ᱠᱟᱱᱟ᱾ ᱢᱟ ᱥᱟᱱᱟᱢ ᱠᱚ ᱡᱤᱥᱩ ᱢᱟᱨᱟᱝ᱾